ᱛᱚ ᱡᱚᱦᱟᱨ ᱜᱮ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱟᱥᱟᱭᱟᱹᱧ ᱵᱮᱥ ᱜᱮᱭᱟ ᱯᱮ ᱟᱨ ᱟᱞᱮ ᱦᱚᱸᱞᱮ ᱵᱮᱥ ᱜᱮᱭᱟ᱾ ᱟᱨ ᱱᱚᱜᱼᱚᱭ ᱱᱚᱣᱟ ᱠᱟᱹᱢᱤ ᱦᱩᱭᱩᱜ ᱠᱟᱱᱟ ᱱᱤᱛᱚᱜ ᱫᱚ, ᱚᱱᱟ ᱜᱤᱯᱷᱴ ᱯᱮᱠ ᱦᱩᱭᱩᱜ ᱠᱟᱱᱟ, ᱪᱟᱞᱟᱜ ᱞᱟᱹᱜᱤᱫ ᱞᱮ ᱵᱟᱯᱞᱟ ᱛᱮ᱾ ᱟᱫᱚ ᱚᱱᱟ ᱵᱟᱠᱷᱨᱟ ᱜᱮ ᱜᱤᱯᱷᱴ ᱯᱮᱠᱤᱝ ᱦᱩᱭᱩᱜ ᱠᱟᱱᱟ᱾ ᱟᱨ ᱱᱩᱭ ᱠᱩᱲᱤ ᱫᱚᱭ ᱠᱚᱭᱚᱜ ᱠᱟᱫᱟ ᱱᱩᱭ ᱚᱱᱛᱮ ᱨᱮ, ᱟᱨ ᱫᱤᱫᱤ ᱫᱚᱧ ᱜᱚᱲᱚ ᱦᱚᱪᱚᱭᱮᱫᱮᱭᱟ᱾ ᱦᱮᱞᱮᱱᱟ, ᱟᱹᱱᱤ ᱦᱚᱦᱚᱣᱟᱢ ᱠᱟᱱ᱾ ᱫᱚ ᱜᱟᱛᱮ ᱦᱚᱦᱚᱣᱟᱢ ᱠᱟᱱ᱾ ᱠᱩᱢᱟᱹᱝ᱾ ᱟᱨ ᱚᱱᱮ ᱚᱱᱠᱟ ᱟᱹᱰᱤ ᱢᱚᱡᱽ ᱫᱚ ᱵᱟᱹᱧ ᱵᱟᱲᱟᱭ ᱠᱟᱱᱟ, ᱮᱱᱠᱟ ᱤᱧ ᱯᱮᱠ ᱮᱫ ᱠᱟᱱᱟ᱾ ᱱᱟᱱᱟ ᱡᱤ ᱵᱟᱢ ᱯᱮᱠ ᱛᱤᱧᱟᱹ? ᱱᱤᱛ ᱵᱟᱰᱟᱭᱟ? ᱦᱮᱸ, ᱱᱟᱱᱟ ᱡᱤ ᱵᱟᱢ ᱢᱤᱫ ᱦᱚᱲ ᱯᱮᱠ ᱮᱫ᱾ ᱢᱮᱛᱟᱢ ᱦᱟᱸᱜ᱾ ᱠᱟᱜᱚᱡᱽ ᱠᱚᱢ ᱧᱚᱜ ᱜᱮ᱾ ᱱᱚᱣᱟ ᱱᱟᱠᱷᱟ ᱢᱟ ᱵᱟᱝ ᱡᱩᱛ ᱞᱮᱱᱟ᱾ ᱟᱫᱚ ᱢᱤᱫ ᱱᱟᱠᱷᱟ ᱜᱮᱞᱟᱝ ᱠᱚᱨᱟᱣᱟ᱾ ᱛᱚ ᱵᱟᱨᱭᱟ ᱵᱟᱨᱭᱟ ᱜᱤᱯᱷᱴ ᱯᱮᱠᱤᱝ ᱦᱩᱭᱩᱜ ᱠᱟᱱᱟ᱾ ᱛᱤᱦᱤᱧ ᱜᱮ ᱟᱨ ᱢᱤᱫᱴᱮᱡ ᱡᱟᱭᱜᱟ ᱨᱮᱦᱚᱸ ᱦᱮᱱᱟᱜᱼᱟ ᱜᱨᱤᱦ ᱯᱨᱚᱵᱮᱥ, ᱛᱚ ᱚᱱᱟ ᱵᱟᱠᱷᱨᱟ ᱱᱚᱣᱟᱴᱟᱜ ᱜᱤᱯᱷᱴ ᱫᱚ᱾ ᱟᱨ ᱚᱠᱟᱭᱮᱱᱟ ᱠᱟᱹᱯᱪᱤ ᱫᱚ? ᱱᱚᱜᱼᱚᱭ᱾ ᱢᱟ, ᱥᱟᱯᱲᱟᱜ ᱢᱮ, ᱤᱧ ᱦᱟᱸᱜ ᱥᱩᱱᱩᱢ ᱞᱟᱜᱟᱣᱟ᱾ ᱛᱮᱭᱟᱨ ᱦᱚᱪᱚ ᱪᱚ᱾ ᱩᱱᱤᱭᱟᱜ ᱜᱤᱯᱷᱴ ᱧᱮᱞ ᱛᱟᱭ ᱯᱮ᱾ ᱜᱤᱯᱷᱴ ᱮ ᱥᱟᱯᱷᱟᱭ᱾ ᱦᱮᱸ, ᱜᱤᱯᱷᱴ ᱮ ᱥᱟᱯᱷᱟᱭᱮᱫ ᱠᱟᱱ ᱛᱟᱭᱟ᱾ ᱜᱤᱯᱷᱴ ᱮ ᱥᱟᱯᱷᱟᱭᱮᱫᱟ ᱚᱱᱮ ᱯᱞᱟᱥᱴᱤᱠ ᱨᱮ᱾ ᱜᱟᱛᱮᱜ ᱠᱟᱱ ᱛᱟᱦᱮᱱᱟ ᱱᱚᱛᱮ ᱨᱮ, ᱵᱟᱞᱮ ᱨᱮᱰᱤ ᱥᱟᱹᱛ ᱠᱟᱱ ᱛᱟᱦᱮᱸ ᱛᱮ᱾ ᱢᱟ, ᱚᱱᱮ ᱢᱟ ᱫᱚᱢ ᱩᱫᱽᱜᱟᱹᱨ ᱞᱚᱦᱚᱫ ᱪᱟᱵᱟᱭᱮᱱ ᱟᱢ ᱢᱟ, ᱟᱨ ᱵᱟᱹᱵᱩ ᱦᱚᱸ᱾ ᱴᱷᱤᱠ ᱜᱮᱭᱟ᱾ ᱯᱟᱣᱰᱟᱨ ᱵᱮᱱ ᱚᱡᱚᱜ ᱧᱚᱜᱟ ᱥᱮ ᱪᱮᱫ? ᱵᱟᱝ᱾ ᱦᱮᱸ, ᱚᱡᱚᱜ ᱢᱮ᱾ आपका साली से पूछूं? नहीं, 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 मेरा सर से ᱵᱟᱹᱵᱩ ᱫᱚ ᱵᱮᱰᱢᱤᱱᱴᱚᱱ᱾ ᱟᱞᱚ ᱵᱮᱴᱟ᱾ ᱚᱠᱟ ᱞᱮᱠᱟᱭ ᱩᱫᱽᱜᱟᱹᱨ ᱱᱟ ᱩᱱᱤ ᱵᱟᱹᱵᱩ? ᱱᱚᱜᱼᱚᱭ ᱱᱚᱝᱠᱟ ᱨᱮᱰᱤ ᱦᱩᱭ ᱠᱟᱱᱟ᱾ ᱱᱚᱣᱟ ᱜᱚᱜᱚ ᱛᱤᱦᱤᱧ ᱫᱚ ᱥᱟᱹᱲᱤᱧ ᱠᱚᱭ ᱠᱟᱫᱮᱭᱟ, ᱜᱚᱜᱚᱣᱟᱜ ᱥᱟᱹᱲᱤᱧ ᱵᱟᱸᱫᱮ ᱠᱟᱫᱟ, ᱤᱧ ᱴᱷᱮᱡ ᱰᱷᱮᱨ ᱥᱟᱹᱲᱤ ᱵᱟᱹᱱᱩᱜᱼᱟ᱾ ᱚᱱᱟᱛᱮ ᱟᱨ ᱦᱟᱹᱱᱤ ᱢᱟᱱᱚᱡᱽ ᱫᱚ ᱡᱩᱛᱟᱭ ᱦᱚᱨᱚᱜ ᱮᱫ ᱠᱟᱱ ᱛᱟᱞᱮᱭᱟ ᱦᱟᱱᱮ ᱦᱟᱱᱛᱮ ᱨᱮ᱾ ᱥᱟᱯᱲᱟᱣ ᱦᱩᱭ ᱠᱟᱱᱟ᱾ ᱥᱟᱯᱲᱟᱣ ᱥᱟᱹᱛ ᱱᱟᱞᱮ᱾ ᱟᱨ ᱱᱩᱭ ᱫᱤᱫᱤ ᱛᱟᱞᱮ ᱫᱚ ᱚᱱᱛᱮ ᱨᱮ ᱜᱷᱩᱨ ᱜᱷᱩᱨᱟᱹᱜ ᱠᱟᱱᱟᱭ ᱯᱷᱚᱨᱚ ᱯᱷᱚᱨᱚ ᱠᱟᱛᱮ᱾ ᱚᱠᱟᱭ ᱱᱟᱭ ᱩᱱᱤ? ᱜᱷᱩᱢᱟᱨ ᱜᱷᱩᱢᱟᱨᱮ ᱰᱟᱱᱥ ᱛᱷᱟᱠᱟᱣ ᱠᱟᱱᱟ ᱩᱱᱤ᱾ घूम रही है ऐसे। ᱳᱭ᱾ ᱚᱱᱛᱮ ᱠᱷᱚᱡ ᱜᱮᱵᱚᱱ ᱪᱟᱞᱟᱣ ᱦᱤᱡᱩᱜᱼᱟ, ᱵᱟᱵᱚᱱ ᱞᱟᱹᱭ ᱫᱟᱲᱮᱭᱟᱜᱼᱟ᱾ ᱦᱮᱸ, ᱴᱷᱤᱠ ᱜᱮᱭᱟ᱾ ᱟᱨ ᱱᱚᱜᱼᱚᱭ ᱚᱱᱟᱴᱟᱜ ᱜᱮ ᱵᱚᱫᱚᱞᱚᱜᱼᱟ ᱥᱮ ᱱᱤᱭᱟᱹ? ᱦᱚᱞᱟ ᱱᱤᱭᱟᱹ ᱜᱮ ᱧᱮᱞᱚᱜᱼᱟ᱾ ᱮᱴᱟᱜ ᱦᱚᱨᱚᱜ ᱢᱮ ᱫᱩ᱾ ᱟᱹᱜᱩ ᱠᱟᱜ ᱟᱢ? ᱦᱮᱸ᱾ ᱦᱚᱸ, ᱫᱩ ᱛᱚᱵᱮ᱾ ᱟᱨ ᱱᱮᱛᱟᱨ ᱫᱚ ᱟᱯᱟᱱ ᱟᱹᱯᱤᱱ ᱠᱤᱪᱨᱤᱡ ᱦᱚᱸᱞᱮ ᱟᱹᱜᱩᱭᱮᱫ ᱠᱟᱱᱟ, ᱱᱩᱭ ᱦᱟᱱᱛᱮ ᱠᱷᱚᱡ ᱦᱤᱡᱩᱜ ᱠᱟᱱᱟ, ᱦᱮᱸ, ᱱᱩᱭ ᱦᱟᱱᱛᱮ ᱠᱷᱚᱡ᱾ ᱱᱩᱭ ᱦᱚᱞᱟ ᱦᱚᱸ ᱚᱱᱟ ᱜᱮᱢ ᱦᱚᱨᱚᱜ ᱠᱟᱜ ᱛᱟᱦᱮᱱᱟ᱾ ᱫᱩ, ᱮ ᱢᱟᱱᱮ ᱫᱟᱫᱟ ᱠᱤᱪᱨᱤᱡ ᱟᱹᱜᱩ ᱠᱟᱛᱟᱭ ᱢᱮ᱾ ᱟᱨ ᱯᱟᱥᱤᱱᱟ ᱪᱟᱵᱟᱭᱮᱱᱟ, ᱤᱧ ᱫᱚ ᱵᱮᱰᱢᱤᱱᱴᱚᱱ ᱮᱢ ᱜᱟᱛᱮᱜ ᱠᱟᱱᱟ ᱥᱟᱯᱲᱟᱣ ᱠᱟᱛᱮ ᱵᱷᱟᱞᱟ᱾ ᱟᱨ ᱢᱟᱢᱢᱤ ᱡᱤ ᱫᱚ ᱵᱟᱭ ᱪᱟᱞᱟᱜ ᱠᱟᱱ ᱛᱟᱞᱮᱭᱟ, ᱱᱚᱜᱼᱚᱭ ᱡᱤᱨᱟᱹᱣ ᱠᱟᱱᱟᱭ᱾ ᱦᱮᱝᱠᱤ ᱢᱟ ᱵᱚᱞᱮ ᱛᱟ ᱦᱮᱝᱠᱤ ᱮᱢᱟᱭ ᱢᱮ, ᱛᱚ ᱨᱩᱢᱟᱞ ᱠᱚ ᱵᱟᱞᱮ ᱟᱹᱜᱩ ᱞᱮᱫᱟ, ᱨᱩᱢᱟᱞ ᱮᱢᱟᱭ ᱢᱮ᱾ ᱚᱱᱛᱮ ᱠᱷᱚᱡ ᱯᱟᱠᱩᱲᱤᱭᱟ ᱥᱩᱨ ᱜᱮᱭᱟ᱾ ᱦᱮᱸ᱾ ᱥᱩᱨ ᱜᱮᱭᱟ᱾ ᱟᱫᱷᱟ ᱜᱷᱚᱱᱴᱟ? ᱦᱮᱸ, ᱟᱫᱷᱟ ᱜᱷᱚᱱᱴᱟ᱾ ᱱᱤᱛᱚᱜ ᱫᱚ ᱵᱟᱯᱞᱟ ᱨᱮ ᱪᱟᱞᱟᱜ ᱟᱞᱮ ᱯᱟᱹᱦᱤᱞ, ᱯᱷᱤᱨ ᱱᱟ ᱵᱟᱫ ᱟᱨᱦᱚᱸ ᱱᱟ ᱜᱨᱤᱦ ᱯᱨᱚᱵᱮᱥ ᱣᱟᱞᱟ ᱯᱟᱨᱴᱤ ᱨᱮᱦᱚᱸ ᱪᱟᱞᱟᱣ ᱦᱩᱭᱩᱜᱼᱟ, ᱱᱤᱭᱟᱹ ᱰᱩᱠᱨᱤ ᱜᱮ᱾ ᱵᱚᱛᱚᱨᱚᱜ ᱠᱟᱱᱟ᱾ ᱟᱨ ᱫᱤᱫᱤ ᱛᱟᱞᱮ ᱦᱚᱸ ᱚᱱᱛᱮ ᱨᱮ ᱨᱮᱰᱤ ᱠᱟᱱᱟ᱾ ᱪᱚᱞᱚ, ᱟᱨ ᱵᱟᱹᱵᱩ ᱟᱡ ᱯᱟ ᱦᱚᱸ ᱚᱱᱛᱮ ᱨᱮ ᱨᱮᱰᱤᱜ ᱠᱟᱱᱟ᱾ ᱦᱟᱱᱮ ᱯᱟᱣᱰᱟᱨ ᱮᱢᱟᱭ ᱢᱮ ᱜᱤᱫᱽᱨᱟᱹ ᱦᱚᱯᱚᱱ ᱢᱟ, ᱯᱟᱣᱰᱟᱨ ᱡᱚᱜᱟᱲ ᱡᱚᱠᱷᱚᱱ ᱫᱚᱠᱟᱱ ᱯᱷᱮᱥ ᱢᱚᱡᱽ ᱧᱚᱜ ᱧᱮᱞᱚᱜ ᱛᱟᱭᱟ᱾ ᱢᱟ ᱯᱟᱣᱰᱟᱨ ᱞᱟᱜᱟᱣ ᱢᱮ᱾ ᱱᱤᱝᱠᱟ ᱜᱮ ᱨᱮᱰᱤ ᱦᱩᱭ ᱠᱟᱱᱟ᱾ ᱡᱟᱹᱥᱛᱤ ᱢᱮᱠᱟᱯ ᱵᱟᱹᱧ ᱢᱮᱠᱟᱯᱟ ᱤᱧ ᱦᱚᱸ, ᱢᱟᱱᱮ ᱞᱤᱯᱤᱥᱴᱤᱠ ᱞᱟᱜᱟᱣ ᱦᱩᱭ ᱠᱟᱱᱟ, ᱯᱟᱣᱰᱟᱨ ᱟᱨ ᱵᱤᱱᱫᱤ, ᱟᱨ ᱤᱱᱠᱟ ᱜᱮ ᱤᱧᱟᱹᱜ ᱢᱮᱠᱟᱯ ᱫᱚ ᱠᱚᱢᱯᱞᱤᱴᱚᱜᱼᱟ ᱤᱱᱟᱹ ᱛᱮᱜᱮ᱾ ᱟᱨ ᱪᱟᱯᱯᱟᱞ ᱦᱚᱸ ᱤᱧ ᱦᱤᱲᱤᱧᱮᱫ ᱠᱟᱱᱟ ᱵᱷᱤᱰᱤᱭᱳ ᱵᱮᱱᱟᱣ ᱪᱚᱠᱠᱚᱨ ᱨᱮ᱾ ᱤᱧ ᱵᱟᱵᱟ ᱫᱚ? ᱚ᱾ ᱚᱸᱰᱮ ᱠᱷᱚᱡ ᱢᱟᱞᱮ ᱡᱚᱢ ᱟᱹᱜᱩᱭ᱾ ᱚᱸᱰᱮ ᱠᱷᱚᱡ ᱢᱟᱞᱮ ᱡᱚᱢ ᱟᱹᱜᱩᱭ, ᱪᱮᱫ ᱤᱥᱤᱱᱟ? ᱦᱮᱸ ᱡᱤ᱾ ᱚᱱᱛᱮ ᱠᱷᱚᱡ? ᱚᱱᱛᱮ ᱠᱷᱚᱡ ᱢᱟ ᱡᱚᱢ ᱟᱹᱜᱩᱭ, ᱪᱮᱫ ᱮᱢ ᱤᱥᱤᱱᱟ? ᱱᱚᱜᱼᱚᱭ ᱞᱮ ᱢᱚᱦᱰᱟᱭᱮᱱᱟ ᱱᱤᱛᱚᱜ ᱫᱚ᱾ ᱟᱨ ᱩᱱᱟᱹᱜ ᱠᱷᱟᱛᱟᱨᱱᱟᱠ ᱨᱳᱰ ᱵᱚᱞᱮ, ᱩᱱᱤ ᱫᱤᱫᱤ ᱠᱩᱲᱤᱭᱟᱜ ᱥᱩᱫ ᱦᱚᱸ ᱞᱟᱲᱟᱣ ᱩᱛᱟᱹᱨᱮᱱ ᱛᱟᱭᱟ ᱦᱟᱱᱮ᱾ ᱯᱩᱨᱟᱹ ᱦᱤᱞᱟᱹᱜ ᱠᱟᱱᱟ᱾ ᱰᱟᱠᱟ ᱰᱩᱠᱩ, ᱰᱟᱠᱟ ᱰᱩᱠᱩ ᱞᱮ ᱪᱟᱞᱟᱜ ᱠᱟᱱᱟ᱾ ᱛᱚ ᱱᱚᱜᱼᱚᱭ ᱞᱮ ᱥᱮᱴᱮᱨ ᱟᱠᱟᱱᱟ ᱟᱨ ᱱᱤᱛᱚᱜ ᱫᱚ ᱚᱱᱛᱮ ᱵᱟᱯᱞᱟ ᱚᱲᱟᱜ ᱥᱮᱫ ᱞᱮ ᱪᱟᱞᱟᱜ ᱠᱟᱱᱟ ᱦᱟᱸᱜ᱾ ᱚᱠᱟᱭ ᱱᱟᱠᱚ? ᱩᱱᱠᱩ ᱠᱚ ᱦᱤᱡᱩᱜ ᱠᱟᱱ ᱛᱟᱞᱮᱭᱟ ᱦᱟᱸᱜ᱾ ᱚᱱᱟ ᱪᱮᱧᱡᱽ ᱦᱩᱭᱩᱜ ᱠᱟᱱᱟ᱾ ᱵᱷᱚᱡᱽ ᱡᱚᱢ ᱦᱩᱭᱩᱜᱼᱟ ᱱᱤᱛᱚᱜ ᱫᱚ᱾ ᱱᱤᱛᱚᱜ ᱫᱚᱞᱮ ᱦᱮᱡ ᱟᱠᱟᱱᱟ ᱡᱚᱢ ᱞᱟᱹᱜᱤᱫ᱾ ᱱᱚᱜᱼᱚᱭ ᱡᱚᱢ ᱦᱩᱭᱩᱜ ᱠᱟᱱᱟ᱾ ᱵᱟᱹᱵᱩ, ᱥᱤᱵᱤᱞ ᱠᱟᱱ ᱜᱮᱭᱟ? ᱦᱮᱸ? ᱱᱚᱜᱼᱚᱭ ᱛᱤᱧ ᱤᱧᱟᱹᱜ ᱫᱟᱠᱟ᱾ ᱥᱟᱱᱩ, ᱦᱮᱸ? ᱵᱚᱱ ᱦᱚᱸ ᱤᱫᱤ ᱤᱫᱤ ᱠᱚ ᱦᱩᱭᱩᱜᱼᱟ ᱱᱚᱜᱼᱚᱭ᱾ ᱟᱨ ᱱᱩᱠᱩ ᱱᱚᱛᱮ ᱨᱮ ᱡᱚᱛᱚ ᱦᱚᱲ ᱦᱮᱱᱟᱜ ᱞᱮ ᱜᱮᱭᱟ᱾ ᱟᱨ ᱵᱟᱯᱞᱟ ᱚᱲᱟᱜ ᱠᱷᱚᱡ ᱫᱚᱞᱮ ᱨᱩᱣᱟᱹᱲᱚᱜ ᱠᱟᱱᱟ᱾ ᱟᱨ ᱱᱤᱛᱚᱜ ᱫᱚᱞᱮ ᱪᱟᱞᱟᱜ ᱠᱟᱱᱟ ᱟᱨᱦᱚᱸ ᱜᱨᱤᱦ ᱯᱨᱚᱵᱮᱥ ᱣᱟᱞᱟ ᱯᱟᱨᱴᱤ ᱨᱮ, ᱯᱟᱠᱩᱲᱤᱭᱟ ᱥᱮᱫ᱾ ᱟᱨ ᱱᱚᱜᱼᱚᱭ ᱧᱩᱦᱩᱢ ᱪᱟᱵᱟᱭᱮᱱᱟ ᱦᱟᱸᱜ ᱱᱤᱛᱚᱜ ᱫᱚ᱾ ᱟᱨ ᱚᱸᱰᱮ ᱫᱚ ᱟᱹᱭᱩᱵ ᱣᱟᱞᱟ ᱯᱟᱨᱴᱤ ᱠᱟᱱ ᱜᱮᱭᱟ, ᱛᱚ ᱚᱱᱟᱛᱮ ᱱᱤᱛ ᱧᱩᱦᱩᱢ ᱧᱩᱦᱩᱢ ᱜᱮ ᱪᱟᱞᱟᱜ ᱦᱩᱭᱩᱜ ᱠᱟᱱᱟ ᱟᱨᱦᱚᱸ᱾ ᱟᱨ ᱯᱩᱨᱟᱹ ᱱᱚᱝᱠᱟ, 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 ᱱᱚᱝᱠᱟ ᱱᱚᱣᱟ ᱨᱳᱰ ᱯᱩᱨᱟᱹ ᱦᱤᱞᱟᱹᱣ ᱦᱤᱞᱟᱹᱣ ᱛᱮ ᱮᱱᱟᱱ ᱵᱚᱞᱮ ᱵᱤᱱᱟᱹ ᱢᱤᱭᱩᱡᱤᱠ ᱨᱮ ᱵᱚᱞᱮ ᱦᱤᱞᱟᱹᱣ᱾ ᱨᱩᱠᱩ ᱤᱫᱤᱭᱮ ᱞᱮᱠᱟ᱾ ᱵᱚᱞᱮ ᱢᱤᱭᱩᱡᱤᱠ ᱵᱟᱡᱟᱜ ᱠᱟᱱ ᱠᱷᱟᱡ ᱫᱚ ᱵᱚᱞᱮ ᱵᱟᱝ ᱰᱟᱱᱥ ᱦᱚᱸ ᱵᱟᱝ ᱫᱚᱨᱠᱟᱨᱟ᱾ ᱦᱮᱸ᱾ ᱟᱡ ᱛᱮᱜᱮᱢ ᱰᱟᱱᱥᱟ᱾ ᱱᱤᱛᱚᱜ ᱫᱚ ᱱᱚᱜᱼᱚᱭ ᱞᱮ ᱥᱮᱴᱮᱨ ᱠᱟᱱᱟ ᱡᱟᱦᱟᱸ ᱨᱮ ᱜᱨᱤᱦ ᱯᱨᱚᱵᱮᱥ ᱦᱩᱭᱩᱜ ᱠᱟᱱᱟ ᱚᱸᱰᱮ᱾ ᱱᱚᱜᱼᱚᱭ ᱱᱚᱣᱟ ᱚᱲᱟᱜ ᱨᱮᱭᱟᱜ ᱜᱮ ᱦᱩᱭᱩᱜ ᱠᱟᱱᱟ, ᱯᱩᱨᱟᱹ ᱛᱤᱱ ᱢᱚᱧᱡᱤᱞᱟ ᱢᱟᱠᱟᱱ ᱠᱟᱱᱟ ᱱᱚᱣᱟ ᱫᱚ᱾ ᱱᱤᱛᱚᱜ ᱫᱚ ᱦᱮᱱᱟᱜ ᱞᱮᱭᱟ ᱱᱚᱣᱟ ᱨᱮᱭᱟᱜ ᱜᱨᱟᱣᱩᱱᱰ ᱯᱷᱞᱳᱨ ᱨᱮ, ᱟᱨ ᱟᱹᱰᱤ ᱯᱟᱠᱟ ᱦᱚᱸ ᱚᱱᱠᱟ ᱠᱚ ᱤᱱᱴᱮᱨᱤᱭᱟᱨ ᱠᱟᱫᱟ᱾ ᱛᱚ ᱤᱧ ᱫᱚ ᱱᱚᱝᱠᱟ ᱵᱚᱞᱮ ᱢᱚᱡᱽ ᱜᱤᱧ ᱧᱮᱞ ᱠᱮᱫᱟ᱾ ᱟᱭᱢᱟ ᱦᱚᱲ ᱫᱚ ᱩᱱᱟᱹᱜ ᱪᱟᱢᱟᱠ ᱪᱟᱢᱟᱠ, ᱪᱟᱢᱟᱠ ᱫᱷᱟᱢᱟᱠ ᱫᱚ ᱯᱟᱥᱮᱡ ᱵᱟᱠᱚ ᱠᱩᱥᱤᱭᱟᱜᱼᱟ, ᱢᱮᱱᱠᱷᱟᱱ ᱤᱧ ᱫᱚ ᱴᱷᱤᱠ ᱴᱷᱟᱠ ᱜᱮ ᱵᱚᱞᱮ ᱧᱮᱞ ᱠᱮᱫᱟ, ᱡᱚᱛᱚ ᱜᱮ ᱢᱚᱡᱽ ᱜᱮ ᱛᱟᱦᱮᱸ ᱠᱟᱱᱟ᱾ ᱱᱮᱛᱟᱨ ᱞᱟᱜᱽᱵᱷᱟᱜᱽ ᱦᱚᱲ ᱵᱟᱡᱟᱨ ᱠᱚᱨᱮ ᱚᱲᱟᱜ ᱮᱫ ᱠᱟᱱ ᱠᱷᱟᱡ ᱫᱚᱠᱚ ᱚᱱᱠᱟ ᱜᱮᱠᱚ ᱚᱲᱟᱜ ᱦᱚᱪᱚᱭᱮᱫ ᱠᱟᱱᱟ, ᱡᱚᱛᱚ ᱴᱤᱵᱷᱤ ᱤᱭᱩᱱᱤᱴ ᱠᱚ ᱵᱮᱱᱟᱣ ᱦᱚᱪᱚᱭᱮᱫ ᱠᱟᱱ ᱜᱮᱭᱟ ᱠᱚ ᱥᱟᱱᱟᱢ ᱦᱚᱲ ᱜᱮ᱾ ᱟᱨ ᱜᱤᱫᱽᱨᱟᱹ ᱠᱚᱠᱚ ᱞᱟᱸᱜᱟ ᱞᱮᱱ ᱛᱟᱞᱮ ᱛᱮ ᱪᱮᱛᱟᱱ ᱥᱮᱫ ᱟᱫᱚ ᱵᱟᱞᱮ ᱧᱮᱞ ᱞᱮᱫᱟ, ᱠᱷᱟᱹᱞᱤ ᱞᱟᱛᱟᱨ ᱨᱮᱜᱮ ᱞᱮ ᱡᱤᱨᱟᱹᱣ ᱠᱟᱱ ᱛᱟᱦᱮᱱᱟ᱾ ᱟᱨ ᱱᱚᱛᱮ ᱨᱮ ᱥᱴᱟᱨᱴᱟᱨ ᱪᱟᱹᱞᱩ ᱠᱟᱱ ᱛᱟᱦᱮᱱᱟ, ᱯᱩᱨᱟᱹ ᱦᱚᱸᱜᱼᱚᱭ ᱱᱚᱣᱟ ᱤᱭᱟᱹ ᱪᱮᱫ ᱠᱚᱠᱚ ᱢᱮᱛᱟᱜᱼᱟ, ᱚᱱᱮ ᱯᱷᱩᱪᱠᱟ, ᱪᱟᱴ ᱟᱨ ᱪᱟᱣᱢᱤᱱ ᱪᱮᱫ ᱠᱚᱪᱚ ᱛᱟᱦᱮᱸ ᱠᱟᱱᱟ᱾ ᱤᱧ ᱫᱚ ᱵᱟᱹᱧ ᱡᱚᱢ ᱞᱮᱫᱟ, ᱯᱩᱨᱟᱹ ᱞᱟᱡ ᱢᱟ ᱦᱟᱸᱰᱮ ᱵᱟᱯᱞᱟ ᱚᱲᱟᱜ ᱠᱷᱚᱡ ᱜᱮ ᱵᱤ ᱜᱮ ᱛᱟᱦᱮᱸ ᱠᱟᱱᱟ, ᱛᱚ ᱵᱟᱹᱧ ᱡᱚᱢ ᱫᱟᱲᱮᱭᱟᱫᱟ᱾ ᱟᱨ ᱜᱤᱫᱽᱨᱟᱹ ᱫᱚ ᱛᱷᱚᱲᱮ ᱠᱚ ᱵᱟᱛᱟᱣᱟ ᱱᱚᱣᱟ ᱠᱚ ᱧᱮᱞ ᱛᱮ, ᱛᱚ ᱱᱩᱠᱩ ᱫᱚᱠᱚ ᱪᱟᱹᱞᱩ ᱟᱠᱟᱱ ᱜᱮᱭᱟ ᱱᱚᱣᱟ ᱡᱚᱢ᱾ ᱟᱨ ᱟᱨᱦᱚᱸ ᱛᱟᱦᱮᱸ ᱠᱟᱱᱟ ᱟᱭᱢᱟ ᱰᱷᱮᱨ ᱡᱟᱝᱠ ᱯᱷᱩᱰ ᱣᱟᱞᱟ, ᱚᱱᱛᱮ ᱨᱮᱦᱚᱸ ᱠᱳᱞᱰ ᱰᱨᱤᱝᱠᱥ ᱠᱚ ᱯᱩᱨᱟᱹ᱾ ᱛᱤᱦᱤᱧ ᱫᱚ ᱜᱤᱫᱽᱨᱟᱹᱣᱟᱜ ᱞᱚᱴᱨᱤ ᱞᱟᱜᱟᱣ ᱠᱟᱱᱟ᱾ ᱚᱲᱟᱜ ᱨᱮᱢ ᱛᱟᱦᱮᱱ ᱠᱷᱟᱱ ᱢᱟᱱᱟ ᱵᱟᱲᱟᱭᱟ ᱜᱤᱫᱽᱨᱟᱹ ᱥᱮ, "ᱟᱞᱚ ᱯᱮ ᱧᱩᱭᱟ, ᱟᱞᱚ ᱯᱮ ᱧᱩᱭᱟ᱾" ᱛᱤᱦᱤᱧ ᱫᱚ ᱚᱠᱚᱭ ᱢᱟᱱᱟ ᱵᱟᱝ, ᱛᱚ ᱯᱩᱨᱟᱹ ᱠᱚ ᱧᱩ ᱠᱮᱫᱟ᱾ ᱡᱚᱛᱚ ᱞᱮᱠᱟᱱᱟᱜ ᱠᱳᱞᱰ ᱰᱨᱤᱝᱠᱥ ᱛᱟᱦᱮᱸ ᱠᱟᱱᱟ, ᱯᱮᱯᱥᱤ, ᱢᱟᱡᱟ, ᱯᱷᱮᱱᱴᱟ, ᱮᱢᱟᱱ ᱛᱮᱭᱟᱜ ᱡᱚᱛᱚ ᱪᱮᱫ ᱠᱚ ᱛᱟᱦᱮᱱᱟ ᱚᱱᱟ᱾ ᱛᱚ ᱚᱱᱟᱜᱮ ᱜᱤᱫᱽᱨᱟᱹ ᱯᱩᱨᱟᱹ ᱠᱚ ᱧᱩ ᱠᱮᱫᱟ᱾ ᱱᱩᱠᱩ ᱯᱩᱨᱟᱹ ᱞᱮ ᱡᱚᱢ ᱠᱮᱫᱟ ᱛᱤᱦᱤᱧ ᱫᱚ᱾ ᱚᱲᱟᱜ ᱨᱮᱦᱚᱸ ᱦᱟᱸᱰᱮ ᱱᱟᱹᱱᱤ ᱯᱮᱲᱟ ᱠᱮᱫ ᱞᱮᱭᱟ, ᱟᱨᱦᱚᱸ ᱤᱭᱟᱹ ᱨᱮᱦᱚᱸ, ᱵᱟᱯᱞᱟ ᱵᱷᱚᱡᱽ ᱨᱮᱦᱚᱸ, ᱟᱨᱦᱚᱸ ᱱᱤᱛᱚᱜ ᱦᱚᱸ ᱡᱚᱢ ᱡᱚᱢ ᱛᱮᱞᱮ ᱡᱚᱢ ᱤᱭᱟᱹ ᱠᱟᱱᱟ ᱦᱟᱸᱜ᱾ ᱟᱨ ᱱᱤᱛᱚᱜ ᱫᱚ ᱜᱟᱹᱰᱤ ᱨᱮ ᱪᱟᱞᱟᱜ ᱨᱮᱭᱟᱜ ᱢᱩᱥᱠᱤᱞ, ᱚᱠᱚᱭ ᱩᱞᱴᱤᱭᱟ, ᱚᱠᱚᱭ ᱪᱤᱠᱟᱹᱭᱟ, ᱵᱟᱝ? ᱱᱤᱛᱚᱜ ᱫᱚ ᱟᱹᱭᱩᱵ ᱮᱱᱟ᱾ ᱵᱟᱞᱮ ᱩᱞᱴᱤᱭᱟ, ᱵᱟᱞᱮ ᱡᱚᱢ ᱠᱟᱜ ᱠᱚᱣᱟ᱾ ᱦᱮᱸ? ᱵᱟᱞᱮ ᱡᱚᱢ ᱠᱟᱜ ᱠᱚᱣᱟ᱾ ᱵᱟᱠᱚ ᱡᱚᱢ ᱠᱟᱜ, ᱢᱚᱱᱳᱡᱽ ᱧᱩᱛ ᱜᱮ ᱵᱟᱝ ᱧᱮᱞᱚᱜ ᱠᱟᱱᱟ, ᱦᱟᱱᱮ ᱫᱩᱲᱩᱵ ᱴᱷᱤᱠ ᱠᱟᱛᱮ ᱵᱟᱭ ᱵᱷᱟᱜᱟᱣ ᱠᱟᱱᱟ ᱢᱚᱱᱳᱡᱽ ᱟᱡ ᱜᱮ᱾ ᱞᱟᱡ ᱡᱚᱵᱞᱟᱣ ᱴᱷᱤᱠ ᱠᱟᱱᱟ ᱩᱱᱤ ᱦᱚᱸ᱾ ᱱᱤᱛᱚᱜ ᱫᱚ ᱱᱟᱜᱽᱨᱤ ᱯᱩᱞᱤᱥ ᱯᱟᱨᱴᱤ ᱠᱷᱚᱱ ᱦᱚᱸ ᱨᱩᱣᱟᱹᱲᱚᱜ ᱦᱩᱭᱩᱜ ᱠᱟᱱᱟ᱾ ᱟᱨ ᱱᱚᱰᱮ ᱫᱚ ᱡᱟᱹᱥᱛᱤ ᱵᱷᱤᱰᱤᱭᱳ ᱠᱚ ᱵᱟᱝ ᱦᱟᱛᱟᱣ ᱦᱩᱭ ᱞᱮᱱᱟ᱾ ᱤᱧᱟᱹᱜ ᱵᱞᱚᱜ ᱫᱚ ᱛᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱠᱩᱥᱤᱭᱟᱜ ᱠᱷᱟᱱ ᱯᱮ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ ᱛᱚ ᱪᱮᱱᱮᱞ ᱥᱟᱵᱥᱠᱨᱟᱭᱤᱵ ᱜᱚᱫ ᱛᱟᱵᱚᱱ ᱯᱮ᱾ ᱟᱨ ᱩᱱᱟᱹᱜ ᱠᱚ ᱡᱚᱢ ᱠᱷᱟᱱ ᱫᱚᱞᱮ ᱱᱩᱠᱩ ᱱᱚᱛᱮ ᱨᱮ ᱡᱚᱢ ᱡᱚᱢ ᱛᱮᱠᱚ ᱫᱩᱲᱩᱵ ᱪᱟᱵᱟᱣ ᱠᱟᱱᱟ᱾